ᱥᱟᱱᱟᱢ ᱠᱷᱚᱱ ᱢᱟᱲᱟᱝ ᱨᱮ ᱱᱚᱣᱟ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱞᱟᱜᱽᱵᱷᱟᱜᱽ 5 ᱢᱟᱹᱦᱱᱟᱹ ᱵᱟᱫᱽ ᱨᱮ ᱛᱤᱦᱤᱧ ᱟᱨᱦᱚᱸ ᱢᱤᱫᱴᱟᱝ ᱵᱷᱤᱰᱤᱭᱳ ᱟᱯᱮ ᱥᱟᱢᱟᱝ ᱨᱮᱧ ᱟᱹᱜᱩ ᱥᱮᱴᱮᱨ ᱠᱟᱫᱟ᱾ ᱛᱚ ᱵᱚᱭᱦᱟ ᱠᱚ, ᱢᱚᱱᱮ ᱞᱟᱜᱟᱣ ᱠᱟᱛᱮ ᱧᱮᱞ ᱛᱟᱵᱚᱱ ᱯᱮ᱾ ᱛᱤᱦᱤᱧᱟᱜ ᱵᱷᱤᱰᱤᱭᱳ ᱨᱮ ᱟᱯᱮ ᱥᱟᱢᱟᱝ ᱨᱮ ᱱᱚᱣᱟ ᱜᱤᱧ ᱞᱟᱹᱭ ᱥᱚᱫᱚᱨᱟ ᱡᱮ ᱤᱭᱩᱴᱤᱭᱩᱵ ᱪᱮᱱᱮᱞ ᱞᱟᱹᱜᱤᱫ ᱢᱚᱬᱮ ᱜᱚᱴᱮᱡ ᱚᱱᱠᱟᱱᱟᱜ ᱪᱮᱫ ᱠᱟᱛᱷᱟ ᱠᱟᱱᱟ ᱚᱠᱟᱴᱟᱜ ᱛᱮᱫᱚ ᱤᱭᱩᱴᱤᱭᱩᱵ ᱪᱮᱱᱮᱞ ᱮ ᱜᱨᱳᱭᱮᱫᱟ᱾ ᱡᱮᱭᱥᱮ ᱠᱤ ᱤᱧᱟᱹᱜ ᱪᱮᱱᱮᱞ ᱯᱮ ᱧᱮᱞ ᱫᱟᱲᱮᱭᱟᱜᱼᱟ, ᱟᱹᱰᱤ ᱰᱟᱣᱩᱱ ᱨᱮ ᱛᱟᱦᱮᱱ ᱠᱟᱱᱟ, ᱥᱮ 5 ᱢᱟᱹᱦᱱᱟᱹ ᱵᱟᱫᱽ ᱵᱷᱤᱰᱤᱭᱳᱧ ᱟᱯᱞᱳᱰ ᱮᱫᱟ, ᱚᱱᱟ ᱨᱮᱭᱟᱜ ᱢᱚᱛᱞᱚᱵ ᱠᱟᱱᱟ ᱤᱧᱟᱹᱜ ᱪᱮᱱᱮᱞ ᱫᱚ ᱯᱩᱨᱟᱹ ᱵᱚᱱᱫ ᱪᱩᱠᱟᱹᱣ ᱠᱟᱱᱟ᱾ ᱵᱚᱱᱫ ᱢᱚᱛᱞᱚᱵ ᱫᱚ ᱪᱮᱫ? ᱯᱩᱨᱟᱹ ᱵᱷᱤᱭᱩᱥ ᱦᱤᱡᱩᱜ ᱫᱚ ᱵᱚᱱᱫ ᱪᱩᱠᱟᱹᱣ ᱠᱟᱱᱟ᱾ ᱛᱚ ᱟᱯᱮ ᱡᱮᱢᱚᱱ ᱚᱱᱠᱟᱱᱟᱜ ᱜᱟᱹᱞᱛᱤ ᱵᱟᱯᱮ ᱜᱟᱹᱞᱛᱤ ᱟᱨ ᱟᱯᱮᱭᱟᱜ ᱪᱮᱱᱮᱞ ᱨᱮ ᱟᱯᱮ ᱢᱚᱡᱽ ᱛᱮᱯᱮ ᱠᱟᱹᱢᱤ ᱫᱟᱲᱮᱭᱟᱜᱼᱟ, ᱛᱮᱦᱮᱧ ᱚᱱᱟ ᱵᱟᱵᱚᱛ ᱨᱮᱜᱮ ᱢᱤᱫ ᱵᱟᱨ ᱠᱟᱛᱷᱟ ᱠᱚᱧ ᱞᱟᱹᱭ ᱥᱚᱫᱚᱨ ᱟᱯᱮᱭᱟ᱾ ᱛᱚᱵᱮ ᱫᱮᱞᱟ ᱵᱚᱱ ᱮᱦᱚᱵ ᱞᱮᱜᱮ᱾ ᱯᱟᱹᱦᱤᱞᱟᱜ ᱠᱟᱛᱷᱟ ᱫᱚ ᱱᱚᱣᱟ ᱜᱮ, ᱠᱳᱣᱟᱞᱤᱴᱤ ᱠᱚᱱᱴᱮᱱᱴ᱾ ᱟᱯᱱᱟᱨᱟᱜ ᱪᱮᱱᱮᱞ ᱨᱮ ᱠᱳᱣᱟᱞᱤᱴᱤ ᱠᱚᱱᱴᱮᱱᱴ ᱰᱟᱞᱟᱣ ᱡᱟᱹᱨᱩᱲ ᱜᱮᱭᱟ᱾ ᱡᱩᱫᱤ ᱟᱢ ᱡᱟᱦᱟᱸᱴᱟᱜ ᱵᱟᱵᱚᱛ ᱨᱮᱜᱮ ᱵᱷᱤᱰᱤᱭᱳᱢ ᱵᱮᱱᱟᱣ ᱮᱫᱟ, ᱛᱚ ᱟᱢᱟᱜ ᱵᱷᱤᱰᱤᱭᱳ ᱨᱮ ᱚᱱᱠᱟᱱᱟᱜ ᱠᱳᱣᱟᱞᱤᱴᱤ ᱦᱩᱭᱩᱜ ᱡᱟᱹᱨᱩᱲᱟ ᱚᱠᱟᱴᱟᱜ ᱛᱮᱫᱚ ᱵᱷᱤᱰᱤᱭᱳ ᱧᱮᱧᱮᱞ ᱠᱟᱱ ᱦᱚᱲ ᱠᱚ ᱢᱩᱪᱟᱹᱫ ᱦᱟᱹᱵᱤᱡ ᱠᱚ ᱧᱮᱞ ᱯᱩᱨᱟᱹᱣ ᱟᱨ ᱟᱢᱟᱜ ᱠᱟᱛᱷᱟ ᱠᱚ ᱵᱩᱡᱷᱟᱹᱣ ᱫᱟᱲᱮᱭᱟᱜ᱾ ᱛᱚᱵᱮ ᱟᱢᱟᱜ ᱪᱮᱱᱮᱞ ᱤᱭᱩᱴᱤᱭᱩᱵ ᱫᱚ ᱜᱨᱳ ᱨᱮᱭᱟᱜ ᱮ ᱦᱩᱫᱤᱥᱟ ᱥᱮ ᱟᱢᱟᱜ ᱪᱮᱱᱮᱞ ᱵᱟᱹᱭ ᱵᱟᱹᱭ ᱛᱮ ᱜᱨᱳᱜᱼᱟ, ᱪᱮᱫᱟᱜ ᱛᱮ ᱟᱢᱟᱜ ᱵᱷᱤᱰᱤᱭᱳ ᱫᱚ ᱡᱟᱫᱟ ᱦᱚᱲ ᱴᱷᱮᱡ ᱥᱮᱴᱮᱨᱚᱜᱼᱟ᱾ ᱫᱚᱥᱟᱨᱟᱜ ᱠᱟᱛᱷᱟ, ᱡᱩᱫᱤ ᱟᱢ ᱪᱮᱱᱮᱞ ᱨᱮ ᱵᱷᱤᱰᱤᱭᱳᱢ ᱟᱯᱞᱳᱰ ᱮᱫ ᱠᱟᱱ ᱠᱷᱟᱡ, ᱛᱚ ᱟᱢᱟᱜ ᱪᱮᱱᱮᱞ ᱨᱮᱭᱟᱜ ᱛᱷᱟᱢᱵᱱᱮᱞ ᱚᱠᱟ ᱛᱟᱦᱮᱱ ᱠᱟᱱᱟ, ᱟᱢᱟᱜ ᱵᱷᱤᱰᱤᱭᱳ ᱨᱮᱭᱟᱜ ᱛᱷᱟᱢᱵᱱᱮᱞ ᱫᱚ ᱚᱱᱠᱟ ᱦᱩᱭᱩᱜ ᱡᱟᱹᱨᱩᱲᱟ ᱡᱮ ᱮᱴᱨᱟᱠᱴᱤᱵᱷ ᱧᱮᱞᱚᱜ᱾ ᱮᱴᱨᱟᱠᱴᱤᱵᱷ ᱛᱷᱟᱢᱵᱱᱮᱞ ᱫᱚ ᱟᱹᱰᱤ ᱡᱟᱹᱨᱩᱲ ᱜᱮᱭᱟ᱾ ᱡᱩᱫᱤ ᱛᱷᱟᱢᱵᱱᱮᱞ ᱮᱴᱨᱟᱠᱴᱤᱵᱷ ᱵᱟᱝ ᱛᱟᱦᱮᱱᱟ, ᱛᱚᱵᱮ ᱠᱷᱟᱱ ᱫᱚ ᱟᱯᱱᱟᱨᱟᱜ ᱪᱮᱱᱮᱞ ᱫᱚ ᱵᱟᱝ ᱜᱨᱳᱜᱼᱟ᱾ ᱱᱚᱣᱟ ᱠᱟᱛᱷᱟ ᱫᱚ ᱥᱟᱹᱨᱤᱭᱟᱜ ᱠᱟᱛᱷᱟ ᱠᱟᱱᱟ᱾ ᱪᱟᱦᱮ ᱵᱷᱤᱰᱤᱭᱳ ᱡᱟᱦᱟᱸ ᱞᱮᱠᱟ ᱜᱮ ᱛᱟᱦᱮᱱ ᱵᱷᱤᱛᱨᱤ ᱨᱮᱫᱚ, ᱢᱮᱱᱠᱷᱟᱱ ᱵᱷᱤᱰᱤᱭᱳ ᱨᱮᱭᱟᱜ ᱚᱠᱟ ᱛᱷᱟᱢᱵᱱᱮᱞ ᱠᱟᱱᱟ, ᱚᱱᱟ ᱫᱚ ᱩᱱᱟᱹᱜ ᱮᱴᱨᱟᱠᱴᱤᱵᱷ ᱵᱮᱱᱟᱣ ᱡᱟᱹᱨᱩᱲᱟ ᱡᱮ ᱡᱟᱦᱟᱸᱭ ᱧᱮᱞ ᱛᱚᱨᱟ ᱚᱱᱟ ᱨᱮᱠᱚ ᱠᱞᱤᱠ, ᱛᱚᱵᱮ ᱟᱢᱟᱜ ᱪᱮᱱᱮᱞ ᱫᱚ ᱜᱨᱳᱜᱼᱟ᱾ ᱛᱮᱥᱟᱨᱟᱜ ᱠᱟᱛᱷᱟ ᱫᱚ ᱱᱚᱣᱟ ᱜᱮ, ᱡᱟᱦᱟᱸ ᱪᱮᱱᱮᱞ ᱨᱮᱜᱮ ᱵᱷᱤᱰᱤᱭᱳ ᱵᱚᱱ ᱰᱟᱞᱟᱣ ᱮᱫᱟ, ᱚᱱᱟ ᱵᱷᱤᱰᱤᱭᱳ ᱨᱮᱭᱟᱜ ᱴᱟᱭᱴᱮᱞ, ᱴᱮᱜᱽ ᱟᱨ ᱰᱤᱥᱠᱨᱤᱯᱥᱚᱱ, ᱡᱟᱦᱟᱸᱴᱟᱜ ᱵᱷᱤᱰᱤᱭᱳ ᱟᱢ ᱪᱮᱱᱮᱞ ᱨᱮᱢ ᱰᱟᱞᱟᱣ ᱠᱮᱫᱟ, ᱚᱱᱟ ᱵᱷᱤᱰᱤᱭᱳ ᱨᱮᱭᱟᱜ ᱴᱟᱭᱴᱮᱞ, ᱴᱮᱜᱽ ᱟᱨ ᱰᱤᱥᱠᱨᱤᱯᱥᱚᱱ ᱫᱚ ᱩᱱᱟᱹᱜ ᱢᱚᱡᱽ ᱛᱮ ᱞᱟᱜᱟᱣ ᱡᱟᱹᱨᱩᱲ ᱠᱟᱱᱟ ᱡᱮ ᱡᱟᱦᱟᱸᱭ ᱟᱢᱟᱜ ᱵᱷᱤᱰᱤᱭᱳ ᱠᱚ ᱥᱟᱨᱪ ᱞᱮᱠᱷᱟᱡ, ᱚᱱᱟ ᱥᱟᱨᱪ ᱨᱮᱦᱚᱸ ᱦᱤᱡᱩᱜ᱾ ᱟᱨ ᱵᱟᱝᱠᱷᱟᱱ ᱟᱢᱟᱜ ᱵᱷᱤᱰᱤᱭᱳ ᱚᱱᱠᱟ ᱥᱟᱡᱟᱣ ᱠᱟᱛᱮ ᱰᱟᱞᱟᱣ ᱢᱮ ᱡᱮ ᱵᱨᱟᱣᱡᱽ ᱯᱷᱤᱪᱟᱨ ᱨᱮ ᱦᱤᱡᱩᱜ᱾ ᱛᱤᱱ ᱦᱟᱹᱵᱤᱡ ᱱᱚᱣᱟ ᱠᱚ ᱯᱷᱤᱪᱟᱨ ᱨᱮ ᱟᱢᱟᱜ ᱪᱮᱱᱮᱞ ᱵᱟᱝ ᱦᱤᱡᱩᱜᱼᱟ, ᱛᱚᱵᱮ ᱠᱷᱟᱱ ᱫᱚ ᱪᱮᱱᱮᱞ ᱜᱨᱳ ᱫᱚ ᱛᱷᱚᱲᱟ ᱢᱩᱥᱠᱤᱞ ᱜᱮᱭᱟ᱾ ᱟᱨ ᱡᱚᱛᱚ ᱠᱷᱚᱡ ᱟᱥᱚᱞ ᱩᱛᱟᱹᱨ ᱠᱟᱛᱷᱟ, ᱡᱩᱫᱤ ᱤᱭᱩᱴᱤᱭᱩᱵ ᱪᱮᱱᱮᱞ ᱨᱮ ᱟᱢ ᱠᱟᱹᱢᱤ ᱜᱚᱴᱟ ᱴᱷᱤᱠ ᱟᱠᱟᱫᱟᱢ, ᱛᱚ ᱟᱢ ᱢᱤᱫᱴᱟᱝ ᱴᱚᱯᱤᱠ ᱵᱟᱪᱷᱟᱣ ᱧᱟᱢ ᱠᱟᱛᱮ ᱚᱱᱟ ᱨᱮ ᱨᱳᱡᱽ ᱦᱤᱞᱳᱜ ᱵᱷᱤᱰᱤᱭᱳ ᱟᱯᱞᱳᱰ ᱨᱮᱭᱟᱜ ᱠᱩᱨᱩᱢᱩᱴᱩᱭ ᱢᱮ᱾ ᱡᱩᱫᱤ ᱵᱷᱤᱰᱤᱭᱳ ᱟᱢ ᱵᱟᱢ ᱟᱯᱞᱳᱰ ᱫᱟᱲᱮᱭᱟᱜᱼᱟ ᱨᱳᱡᱽ ᱦᱤᱞᱳᱜ, ᱛᱚ 2 ᱫᱤᱱ ᱵᱟᱫᱽ ᱨᱮ ᱢᱤᱫᱴᱟᱝ, ᱭᱟ ᱢᱤᱫᱴᱟᱝ ᱴᱟᱭᱤᱢ ᱥᱤᱰᱤᱭᱩᱞ ᱚᱱᱠᱟ ᱵᱮᱱᱟᱣ ᱢᱮ, 3 ᱫᱤᱱ ᱵᱟᱫᱽ ᱨᱮ ᱢᱤᱫᱴᱟᱝ, ᱟᱨ ᱵᱟᱝᱠᱷᱟᱡ ᱦᱟᱯᱛᱟ ᱨᱮ ᱢᱤᱫᱴᱟᱝ ᱜᱮ ᱵᱷᱤᱰᱤᱭᱳ ᱨᱮ ᱟᱢ ᱵᱷᱤᱰᱤᱭᱳ ᱟᱯᱞᱳᱰ ᱮᱢ ᱢᱮᱱ ᱠᱟᱫᱟ, ᱚᱱᱟ ᱴᱟᱭᱤᱢ ᱨᱮ ᱵᱷᱤᱰᱤᱭᱳ ᱟᱯᱞᱳᱰ ᱫᱚ ᱦᱩᱭᱩᱜ ᱡᱟᱹᱨᱩᱲ ᱜᱮᱭᱟ᱾ ᱡᱩᱫᱤ ᱟᱢ ᱦᱟᱯᱛᱟ ᱨᱮ ᱢᱤᱫᱴᱟᱝ ᱜᱮ ᱵᱷᱤᱰᱤᱭᱳᱢ ᱟᱯᱞᱳᱰ ᱮᱫ ᱠᱟᱱ ᱠᱷᱟᱡ, ᱛᱚ ᱦᱟᱨᱮᱠ ᱦᱟᱯᱛᱟ ᱢᱤᱫᱴᱟᱝ ᱵᱷᱤᱰᱤᱭᱳ ᱫᱚ ᱦᱤᱡᱩᱜ ᱡᱟᱹᱨᱩᱲ ᱜᱮᱭᱟ᱾ ᱚᱱᱟ ᱫᱚ ᱪᱤᱠᱟᱹᱜ ᱠᱟᱱᱟ, ᱤᱭᱩᱴᱤᱭᱩᱵᱽ ᱨᱮᱭᱟᱜ ᱚᱠᱟ ᱱᱤᱭᱚᱢ ᱠᱟᱱᱟ, ᱤᱭᱩᱴᱤᱭᱩᱵᱽ ᱮ ᱵᱩᱡᱷᱟᱹᱣ ᱧᱟᱢ ᱮᱫᱟ ᱱᱩᱭ ᱫᱚ ᱦᱟᱯᱛᱟ ᱨᱮ ᱢᱤᱫᱴᱟᱝ ᱜᱮ ᱵᱷᱤᱰᱤᱭᱳ ᱟᱯᱞᱳᱰ ᱮᱫᱟ, ᱥᱮ ᱱᱩᱭ ᱫᱚ ᱨᱳᱡᱽ ᱦᱤᱞᱳᱜ ᱢᱤᱢᱤᱫ ᱜᱚᱴᱮᱡ ᱵᱷᱤᱰᱤᱭᱳ ᱱᱤᱭᱟᱹ ᱴᱟᱭᱤᱢ ᱨᱮ ᱟᱯᱞᱳᱰ ᱮᱫᱟ᱾ ᱚᱱᱟ ᱫᱚ ᱪᱤᱠᱟᱹᱜ ᱠᱟᱱᱟ, ᱟᱢᱟᱜ ᱵᱷᱤᱰᱤᱭᱳ ᱨᱮᱝᱠ ᱨᱮᱭᱟᱜ ᱡᱟᱫᱟ ᱪᱟᱱᱥ ᱛᱟᱦᱮᱱ ᱠᱟᱱᱟ ᱟᱨ ᱟᱭᱢᱟ ᱦᱚᱲ ᱴᱷᱮᱱ ᱥᱮᱴᱮᱨᱚᱜᱼᱟ᱾ ᱛᱤᱱ ᱦᱟᱹᱵᱤᱡ ᱵᱷᱤᱰᱤᱭᱳ ᱟᱭᱢᱟ ᱦᱚᱲ ᱥᱟᱢᱟᱝ ᱨᱮ ᱵᱟᱝ ᱥᱮᱴᱮᱨᱚᱜᱼᱟ, ᱥᱟᱡᱮᱥᱴᱮᱰ ᱵᱷᱤᱰᱤᱭᱳ ᱨᱮ, ᱵᱨᱟᱣᱩᱡᱽ ᱯᱷᱤᱪᱟᱨ ᱨᱮ ᱭᱟ ᱪᱮᱱᱮᱞ ᱯᱮᱡᱽ ᱨᱮ ᱟᱢᱟᱜ ᱵᱷᱤᱰᱤᱭᱳ ᱵᱟᱠᱚ ᱵᱷᱤᱡᱤᱴᱟᱜᱼᱟ, ᱩᱱ ᱦᱟᱹᱵᱤᱡ ᱫᱚ ᱥᱟᱵᱥᱠᱨᱟᱭᱵᱟᱨ ᱠᱚᱫᱚ ᱵᱟᱠᱚ ᱧᱟᱢᱚᱜᱼᱟ᱾ ᱟᱨ ᱟᱹᱰᱤ ᱢᱟᱨᱟᱝ ᱠᱟᱛᱷᱟ ᱠᱟᱱᱟ, ᱡᱩᱫᱤ ᱥᱟᱵᱥᱠᱨᱟᱭᱵᱟᱨ ᱵᱟᱝ ᱠᱚ ᱧᱟᱢᱚᱜᱼᱟ, ᱛᱚ ᱤᱭᱩᱴᱤᱭᱩᱵᱽ ᱨᱮ ᱠᱟᱹᱢᱤ ᱨᱮᱭᱟᱜ ᱢᱚᱱᱮ ᱦᱚᱸ ᱵᱟᱝ ᱞᱟᱜᱟᱜᱼᱟ᱾ ᱤᱱᱟᱹ ᱠᱟᱛᱮ ᱢᱚᱬᱮᱭᱟᱜ ᱠᱟᱛᱷᱟ ᱫᱚ ᱱᱚᱣᱟ ᱜᱮ, ᱟᱯᱱᱟᱨᱟᱜ ᱤᱭᱩᱴᱤᱭᱩᱵᱽ ᱪᱮᱱᱮᱞ ᱛᱤᱨᱮᱵᱚᱱ ᱵᱮᱱᱟᱣ ᱮᱫᱟ, ᱤᱱᱟᱹ ᱠᱟᱛᱮ ᱟᱵᱚ ᱫᱚ ᱟᱹᱰᱤ ᱨᱟᱹᱥᱠᱟᱹ ᱛᱮ YT studio ᱵᱚᱱ ᱰᱟᱣᱩᱱᱞᱳᱰ ᱮᱫᱟ᱾ YT studio ᱨᱮ ᱱᱚᱣᱟ ᱧᱮᱧᱮᱞ ᱪᱮᱪᱮᱫ ᱡᱟᱹᱨᱩᱲᱟ ᱡᱮ ᱤᱧᱟᱹᱜ ᱪᱮᱱᱮᱞ ᱚᱠᱟ ᱚᱠᱟ ᱠᱚᱨᱮ ᱤᱧᱟᱹᱜ ᱵᱷᱤᱰᱤᱭᱳ ᱠᱚ ᱧᱮᱞ ᱮᱫᱟ, ᱤᱧᱟᱹᱜ ᱪᱮᱱᱮᱞ ᱨᱮ ᱪᱮᱫ ᱪᱮᱫ ᱠᱚ ᱦᱩᱭᱩᱜ ᱠᱟᱱᱟ, ᱚᱠᱟᱨᱮ ᱤᱧᱟᱹᱜ ᱵᱷᱤᱰᱤᱭᱳ ᱠᱚ ᱧᱮᱞ ᱮᱫᱟ ᱟᱨ ᱪᱮᱫ ᱞᱮᱠᱟ ᱛᱮᱠᱚ ᱧᱮᱞ ᱮᱫᱟ, ᱚᱠᱟᱴᱟᱜ ᱥᱳᱥᱟᱞ ᱢᱤᱰᱤᱭᱟ ᱠᱷᱚᱱ ᱤᱧᱟᱹᱜ ᱨᱮᱠᱚ ᱦᱤᱡᱩᱜ ᱠᱟᱱᱟ, ᱭᱟ ᱣᱟᱴᱥᱮᱯ ᱠᱷᱚᱱ ᱠᱚ ᱦᱤᱡᱩᱜ ᱠᱟᱱᱟ, ᱣᱟᱴᱥᱮᱯ ᱨᱮ ᱡᱟᱫᱟ ᱠᱚ ᱥᱮᱭᱟᱨᱮᱫ ᱛᱤᱧᱟᱹ ᱵᱷᱤᱰᱤᱭᱳ, ᱥᱮ ᱤᱧᱟᱹᱜ ᱪᱮᱱᱮᱞ ᱯᱮᱡᱽ ᱨᱮᱠᱚ ᱦᱤᱡᱩᱜ ᱠᱟᱱᱟ, ᱥᱮ ᱵᱨᱟᱣᱩᱡᱽ ᱯᱷᱤᱪᱟᱨ ᱨᱮ ᱤᱧᱟᱹᱜ ᱵᱷᱤᱰᱤᱭᱳ ᱪᱟᱞᱟᱜ ᱠᱟᱱᱟ, ᱥᱮ ᱥᱟᱡᱮᱥᱴᱮᱰ ᱨᱮ ᱪᱟᱞᱟᱜ ᱠᱟᱱᱟ, ᱱᱚᱣᱟ ᱠᱚᱫᱚ ᱧᱮᱞ ᱡᱟᱹᱨᱩᱲ ᱜᱮᱭᱟ᱾ ᱡᱩᱫᱤ YT studio ᱨᱮ ᱱᱚᱣᱟ ᱧᱮᱞᱮᱢ ᱪᱮᱫ ᱠᱮᱫ, ᱛᱚ ᱛᱤᱱᱟᱹᱜ ᱯᱟᱨᱥᱮᱱᱴ ᱵᱷᱤᱰᱤᱭᱳ ᱟᱢᱟᱜ ᱚᱠᱟᱴᱟᱜ ᱥᱳᱨᱥ ᱠᱷᱚᱱ ᱦᱤᱡᱩᱜ ᱠᱟᱱᱟ, ᱟᱢᱨᱮᱱ ᱥᱟᱵᱥᱠᱨᱟᱭᱵᱟᱨ ᱠᱚ ᱚᱠᱟ ᱠᱷᱚᱱ ᱠᱚ ᱦᱤᱡᱩᱜ ᱠᱟᱱᱟ, ᱟᱢᱮᱢ ᱵᱟᱰᱟᱭ ᱧᱟᱢ ᱫᱟᱲᱮᱭᱟᱜᱼᱟ᱾ ᱟᱨ YT studio ᱨᱮᱭᱟᱜ ᱯᱩᱨᱟᱹ ᱥᱮᱴᱤᱝ ᱡᱩᱫᱤᱢ ᱪᱮᱫ ᱠᱮᱫ, ᱚᱱᱟ ᱧᱮᱧᱮᱞᱮᱢ ᱪᱮᱫ ᱠᱮᱫ, ᱛᱚ YT studio ᱠᱷᱚᱱ ᱜᱮ ᱟᱢ ᱤᱭᱩᱴᱤᱭᱩᱵᱽ ᱪᱮᱱᱮᱞ ᱫᱚ ᱵᱷᱟᱜᱮ ᱴᱷᱤᱠᱮᱢ ᱪᱮᱫᱟ᱾ ᱛᱚ ᱟᱥᱚᱜ ᱟᱹᱧ ᱟᱯᱮ ᱱᱚᱣᱟ ᱠᱚ ᱠᱟᱛᱷᱟ ᱯᱮ ᱵᱩᱡᱷᱟᱹᱣ ᱧᱟᱢ ᱠᱟᱫᱟ᱾ ᱡᱟᱦᱟᱸᱭ ᱤᱭᱩᱴᱤᱭᱩᱵᱽ ᱪᱮᱱᱮᱞ ᱯᱮ ᱮᱛᱚᱦᱚᱵ ᱠᱟᱫᱟ ᱟᱨ ᱡᱟᱦᱟᱸᱭ ᱮᱛᱚᱦᱚᱵ ᱞᱟᱹᱜᱤᱫ ᱯᱮ ᱦᱩᱫᱤᱥ ᱵᱟᱲᱟᱭᱮᱫᱟ, ᱛᱚ ᱫᱟᱭᱟ ᱠᱟᱛᱮ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ, ᱡᱮᱢᱚᱱ ᱤᱧ ᱵᱩᱡᱷᱟᱹᱣ ᱫᱟᱲᱮᱭᱟᱜ ᱛᱤᱱᱟᱹᱜ ᱦᱚᱲ ᱠᱚ ᱤᱭᱩᱴᱤᱭᱩᱵᱽ ᱪᱮᱱᱮᱞ ᱠᱚ ᱮᱛᱚᱦᱚᱵ ᱠᱟᱫᱟ᱾ ᱟᱨ ᱱᱤᱛᱚᱜ ᱮᱢ ᱧᱮᱞ ᱞᱮᱠᱷᱟᱡ ᱦᱟᱨᱮᱠ ᱟᱛᱳ ᱠᱷᱚᱱ ᱵᱟᱵᱟᱨ ᱜᱚᱴᱮᱡ ᱯᱮ-ᱯᱮ ᱜᱚᱴᱮᱡ ᱠᱚᱲᱟ ᱥᱮ ᱠᱩᱲᱤ ᱠᱚ ᱚᱱᱠᱟ ᱢᱮᱱᱟᱜ ᱠᱚᱣᱟ ᱡᱮ ᱤᱭᱩᱴᱤᱭᱩᱵᱽ ᱪᱮᱱᱮᱞ ᱠᱚ ᱮᱛᱚᱦᱚᱵ ᱠᱟᱫᱟ᱾ ᱵᱷᱟᱹᱜᱤ ᱠᱟᱛᱷᱟ ᱠᱟᱱᱟ, ᱯᱚᱭᱥᱟ ᱠᱟᱢᱟᱣ ᱨᱮᱭᱟᱜ ᱢᱤᱫ ᱵᱟᱨᱭᱟ ᱦᱩᱫᱤᱥ ᱠᱚᱫᱚ ᱫᱚᱦᱚᱭ ᱡᱟᱹᱨᱩᱲ ᱠᱟᱱᱟ ᱟᱨ ᱯᱚᱭᱥᱟ ᱠᱟᱢᱟᱣ ᱨᱮᱭᱟᱜ ᱦᱚᱸ ᱠᱩᱨᱩᱢᱩᱴᱩ ᱡᱟᱹᱨᱩᱲ ᱠᱟᱱᱟ᱾ ᱛᱚ ᱱᱤᱭᱟᱹ ᱠᱚ ᱨᱚᱲ ᱠᱟᱛᱮ ᱜᱤᱧ ᱢᱩᱪᱟᱹᱫ ᱮᱫᱟ ᱛᱮᱦᱮᱧᱟᱜ ᱵᱷᱤᱰᱤᱭᱳ᱾ ᱟᱨ ᱵᱚᱱ ᱧᱟᱯᱟᱢᱟ ᱫᱟᱨᱟᱭ ᱵᱷᱤᱰᱤᱭᱳ ᱨᱮ᱾ ᱛᱚᱵᱮ ᱩᱱ ᱦᱟᱹᱵᱤᱡ ᱟᱯᱮ ᱛᱟᱺᱜᱤ ᱛᱟᱦᱮᱱ ᱛᱟᱵᱚᱱ ᱯᱮ ᱟᱨ ᱵᱷᱤᱰᱤᱭᱳ ᱞᱟᱭᱤᱠ, ᱠᱚᱢᱮᱱᱴ ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾